ᱴᱷᱤᱠ ᱜᱮᱭᱟ ᱢᱟ᱾ ᱛᱮᱦᱮᱧ ᱟᱵᱚ ᱟᱹᱫᱤᱵᱟᱹᱥᱤ ᱥᱟᱱᱛᱟᱞ ᱥᱚᱢᱟᱡᱽ ᱟᱫᱚ ᱟᱨ ᱜᱩᱡᱩᱜ ᱰᱟᱦᱟᱨ ᱨᱮ ᱢᱮᱱᱟᱜ ᱠᱟᱜᱼᱟ᱾ ᱪᱮᱫ ᱞᱮᱠᱟᱨᱮ? ᱱᱚᱣᱟ ᱠᱟᱛᱷᱟ ᱫᱚ ᱟᱵᱚ ᱟᱹᱛᱩ ᱫᱤᱥᱚᱢ ᱨᱮᱱ ᱦᱚᱲ ᱫᱚ ᱟᱫᱚ ᱵᱟᱠᱚ ᱵᱟᱰᱟᱭ ᱡᱚᱝ ᱠᱟᱱᱟ᱾ ᱱᱚᱣᱟ ᱢᱮᱱᱛᱮ ᱢᱮᱱ ᱜᱟᱱᱚᱜᱚᱜᱼᱟ, ᱥᱮᱫᱟᱭᱟᱜ ᱡᱩᱜᱽ ᱨᱮᱜᱮ ᱟᱵᱚ ᱟᱹᱫᱤᱵᱟᱹᱥᱤ ᱥᱟᱱᱛᱟᱞ ᱥᱚᱢᱟᱡᱽ ᱨᱮᱱ ᱢᱟᱹᱡᱷᱤ ᱠᱚ ᱥᱟᱞᱟᱜ ᱛᱮ ᱨᱟᱭᱚᱛ ᱠᱚ ᱱᱤᱛ ᱦᱟᱹᱵᱤᱡ ᱛᱮ ᱥᱮᱫᱟᱭᱟᱜ ᱡᱩᱜᱽ ᱨᱮᱜᱮ ᱢᱮᱱᱟᱜ ᱟᱠᱟᱫ ᱠᱚᱣᱟ᱾ ᱟᱨ ᱤᱧᱟᱹᱜ ᱩᱭᱦᱟᱹᱨ ᱛᱮ ᱯᱟᱥᱮᱡ ᱥᱮᱫᱟᱭᱟᱜ ᱡᱩᱜᱽ ᱨᱮᱠᱚ ᱛᱟᱦᱮᱱᱟ ᱥᱮ ᱪᱮᱫ ᱞᱮᱠᱟ, ᱵᱟᱝ ᱵᱩᱡᱷᱟᱹᱜ ᱠᱟᱱᱟ᱾ ᱚᱱᱟ ᱢᱮᱱ ᱛᱮᱜᱮ ᱟᱹᱫᱤᱵᱟᱹᱥᱤ ᱥᱟᱱᱛᱟᱞ ᱥᱚᱢᱟᱡᱽ ᱫᱚ ᱱᱟᱦᱟᱜ ᱡᱩᱜᱽ ᱨᱮᱫᱚ ᱟᱫᱚ ᱟᱨ ᱜᱩᱡᱩᱜ ᱰᱟᱦᱟᱨ ᱛᱮ ᱢᱚᱦᱰᱟᱣ ᱟᱠᱟᱱᱟ᱾ ᱪᱮᱫ ᱞᱮᱠᱟ ᱢᱮᱱ ᱜᱟᱱᱚᱜᱼᱟ? ᱪᱮᱫ ᱞᱮᱠᱟ ᱟᱫᱚᱜ ᱠᱟᱱᱟ, ᱪᱮᱫ ᱞᱮᱠᱟ ᱜᱩᱡᱩᱜ ᱠᱟᱱᱟ? ᱟᱵᱚ ᱫᱚᱵᱚ ᱢᱟᱱᱣᱟ ᱠᱟᱱᱟ, ᱡᱤᱣᱤ ᱢᱮᱱᱟᱜ ᱛᱟᱵᱚᱱᱟ, ᱟᱵᱚᱣᱟᱜ ᱦᱚᱲᱢᱚ ᱠᱷᱚᱱᱟᱜ ᱡᱤᱣᱤ ᱩᱰᱩᱝ ᱞᱮᱱᱠᱷᱟᱱ ᱜᱩᱡᱩᱜ ᱟᱵᱚ, ᱱᱚᱣᱟ ᱵᱚ ᱵᱟᱰᱟᱭ ᱠᱟᱱᱟ᱾ ᱥᱚᱢᱟᱡᱟᱜ ᱫᱚ ᱚᱠᱟ ᱴᱷᱮᱱ ᱡᱤᱣᱤ ᱢᱮᱱᱟᱜ ᱠᱟᱜᱼᱟ? ᱟᱵᱚᱨᱮᱱ ᱢᱟᱹᱡᱷᱤ ᱠᱚ, ᱱᱟᱭᱠᱮ, ᱜᱚᱰᱮᱛ, ᱯᱟᱨᱟᱱᱤᱠ ᱠᱚ ᱟᱨ ᱟᱛᱳ ᱨᱟᱭᱚᱛ ᱠᱚ ᱱᱚᱣᱟ ᱫᱚ ᱵᱟᱠᱚ ᱵᱟᱰᱟᱭ ᱡᱚᱝ ᱠᱟᱱᱟ ᱡᱮ ᱟᱵᱚ ᱥᱚᱢᱟᱡᱽ ᱨᱮᱭᱟᱜ ᱦᱚᱸ ᱡᱤᱣᱤ ᱢᱮᱱᱟᱜᱼᱟ ᱢᱮᱱᱛᱮ ᱫᱚ᱾ ᱟᱫᱚ ᱟᱵᱚ ᱥᱚᱢᱟᱡᱽ ᱨᱮᱱᱟᱜ ᱡᱤᱣᱤ ᱫᱚ ᱪᱮᱫ ᱠᱟᱱᱟ? ᱪᱮᱫ ᱛᱮ ᱟᱵᱚ ᱥᱚᱢᱟᱡᱽ ᱵᱮᱱᱟᱣ ᱠᱟᱱᱟ? ᱡᱮᱥᱮ ᱟᱵᱚ ᱵᱚ ᱧᱮᱞ ᱢᱟ, ᱟᱵᱚ ᱥᱟᱱᱛᱟᱞ ᱥᱚᱢᱟᱡᱽ ᱛᱟᱞᱟᱨᱮ ᱥᱮ ᱟᱹᱫᱤᱵᱟᱹᱥᱤ ᱥᱚᱢᱟᱡᱽ ᱛᱟᱞᱟᱨᱮ ᱨᱤᱭᱟᱹᱣ ᱨᱟᱡᱚᱴ ᱢᱮᱱᱟᱜ ᱠᱟᱜᱼᱟ᱾ ᱨᱤᱭᱟᱹᱣ ᱨᱟᱡᱚᱴ ᱥᱟᱞᱟᱜ ᱛᱮ ᱟᱵᱚᱣᱟᱜ ᱡᱟᱦᱟᱸ ᱞᱮᱠ ᱱᱮᱢᱟᱪᱟᱨ ᱢᱮᱱᱟᱜ ᱠᱟᱜᱼᱟ, ᱟᱵᱚᱣᱟᱜ ᱡᱟᱦᱟᱸ ᱨᱟᱭᱨᱤᱛ ᱢᱮᱱᱟᱜ ᱠᱟᱜᱼᱟ, ᱟᱵᱚᱣᱟᱜ ᱡᱟᱦᱟᱸ ᱟᱹᱨᱤᱪᱟᱹᱞᱤ ᱢᱮᱱᱟᱜ ᱠᱟᱜ, ᱟᱵᱚᱨᱮᱱ ᱡᱟᱦᱟᱸ ᱵᱚᱸᱜᱟ ᱵᱩᱨᱩ ᱥᱮᱵᱟ ᱥᱮᱨᱣᱟ ᱢᱮᱱᱟᱜ ᱠᱟᱜ, ᱟᱵᱚᱣᱟᱜ ᱯᱚᱨᱚᱵᱽ ᱯᱩᱱᱟᱹᱭ ᱠᱚ ᱢᱮᱱᱟᱜ ᱠᱟᱜ, ᱱᱚᱣᱟ ᱠᱚ ᱵᱟᱹᱭ ᱵᱟᱹᱭ ᱛᱮ ᱟᱫᱚᱜ ᱠᱟᱱᱟ᱾ ᱮᱴᱟᱜ ᱥᱮᱫ ᱦᱚᱲ ᱠᱚ ᱢᱚᱦᱰᱟᱜ ᱠᱟᱱᱟ, ᱮᱴᱟᱜ ᱥᱮᱵᱟ ᱥᱮᱨᱣᱟ ᱥᱮᱫ, ᱮᱴᱟᱜ ᱫᱷᱚᱨᱚᱢ ᱥᱮᱫ, ᱮᱴᱟᱜ ᱵᱚᱸᱜᱟ ᱵᱩᱨᱩ ᱨᱮ᱾ ᱮᱱᱠᱷᱟᱱ ᱟᱵᱚ ᱟᱹᱫᱤᱵᱟᱹᱥᱤ ᱥᱚᱢᱟᱡᱽ ᱫᱚ ᱱᱚᱣᱟ ᱢᱮᱱ ᱛᱮᱜᱮ ᱠᱟᱹᱡ ᱠᱟᱹᱡ ᱛᱮ ᱟᱫᱚᱜ ᱰᱟᱦᱟᱨ ᱨᱮ ᱪᱟᱞᱟᱜ ᱠᱟᱱᱟ᱾ ᱱᱚᱣᱟ ᱜᱮ ᱟᱵᱚ ᱫᱚ ᱢᱤᱫ ᱠᱟᱛᱷᱟ ᱛᱮ ᱞᱟᱹᱭ ᱜᱟᱱᱚᱜᱼᱟ, ᱟᱵᱚ ᱟᱹᱫᱤᱵᱟᱹᱥᱤ ᱥᱚᱢᱟᱡᱽ ᱫᱚ ᱟᱫᱚᱜ ᱟᱨ ᱜᱩᱡᱩᱜ ᱰᱟᱦᱟᱨ ᱛᱮ ᱢᱚᱦᱰᱟᱣ ᱟᱠᱟᱱᱟ᱾ ᱱᱚᱣᱟ ᱜᱮ ᱟᱵᱚᱨᱮᱱ ᱱᱤᱛ ᱨᱮᱱ ᱢᱟᱹᱡᱷᱤ ᱠᱚ, ᱱᱟᱭᱠᱮ, ᱜᱚᱰᱮᱛ, ᱯᱟᱨᱟᱱᱤᱠ ᱠᱚ ᱟᱨ ᱟᱹᱛᱩ ᱫᱤᱥᱚᱢ ᱦᱚᱲ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ ᱟᱨ ᱵᱟᱠᱚ ᱵᱤᱪᱟᱹᱨ ᱫᱟᱲᱮᱭᱟᱜ ᱠᱟᱱᱟ᱾ ᱱᱚᱣᱟ ᱜᱮ ᱤᱧ ᱫᱤᱥᱚᱢ ᱦᱚᱲ ᱛᱟᱞᱟᱨᱮ ᱞᱟᱹᱞᱟᱹᱭ ᱥᱟᱱᱟᱧ ᱠᱟᱱᱟ᱾ ᱛᱮᱦᱮᱧ ᱱᱩᱠᱩ ᱱᱚᱰᱮ ᱯᱨᱮᱥ ᱢᱤᱰᱤᱭᱟ ᱠᱚᱠᱚ ᱥᱮᱴᱮᱨ ᱟᱠᱟᱱᱟ, ᱟᱫᱚ ᱱᱩᱠᱩ ᱤᱧ ᱠᱚ ᱠᱩᱞᱤᱧ ᱠᱟᱱᱟ, ᱫᱤᱥᱚᱢ ᱦᱚᱲ ᱛᱟᱞᱟᱨᱮ ᱟᱢ ᱪᱮᱫ ᱵᱟᱨᱛᱟ ᱮᱢᱚᱜ ᱥᱟᱱᱟᱭᱮᱫ ᱢᱮᱭᱟ? ᱟᱫᱚ ᱱᱚᱣᱟ ᱜᱮ ᱤᱧᱟᱹᱜ ᱢᱮᱱ ᱫᱚ, ᱟᱵᱚ ᱟᱹᱫᱤᱵᱟᱹᱥᱤ ᱥᱚᱢᱟᱡᱽ, ᱥᱟᱱᱛᱟᱲ ᱥᱚᱢᱟᱡᱽ ᱛᱟᱦᱮᱱ ᱛᱩᱞᱩᱡ ᱪᱮᱫᱟᱜ ᱵᱚ ᱟᱫ ᱦᱚᱪᱚᱣᱟᱜᱼᱟ, ᱪᱮᱫᱟᱜ ᱵᱚ ᱜᱚᱡ ᱦᱚᱪᱚᱣᱟᱜᱼᱟ? ᱡᱮᱛᱮᱭᱟᱜ ᱛᱟᱦᱮᱱ ᱛᱩᱞᱩᱡ ᱱᱚᱣᱟ ᱪᱮᱫ ᱞᱮᱠᱟ ᱨᱮᱵᱚ ᱵᱟᱧᱪᱟᱣ ᱫᱚᱦᱚᱭᱟ, ᱪᱮᱫ ᱞᱮᱠᱟ ᱨᱮᱵᱚ ᱨᱟᱹᱠᱷᱤ ᱡᱚᱜᱟᱣᱟ, ᱱᱚᱣᱟ ᱞᱟᱹᱜᱤᱫ ᱦᱚᱸ ᱵᱷᱟᱨᱚᱛ ᱥᱚᱨᱠᱟᱨ ᱜᱚᱲᱚᱭ ᱮᱢᱟ ᱵᱚᱱᱟ᱾ ᱪᱮᱫ ᱞᱮᱠᱟᱨᱮ ᱜᱚᱲᱚ ᱵᱚ ᱦᱟᱛᱟ, ᱱᱚᱣᱟ ᱟᱵᱚ ᱴᱷᱮᱱ ᱵᱟᱰᱟᱭ ᱮᱠᱟᱞ ᱡᱟᱹᱨᱩᱲᱟ᱾ ᱥᱮᱫᱟᱭ ᱫᱚ ᱱᱚᱣᱟ ᱫᱤᱥᱚᱢ ᱨᱟᱡᱟ ᱠᱚ ᱛᱟᱦᱮᱸ ᱠᱟᱱᱟ, ᱨᱟᱡᱟ ᱨᱮᱱ ᱯᱨᱚᱡᱟ ᱠᱚ ᱛᱟᱦᱮᱸ ᱠᱟᱱᱟ᱾ ᱟᱨ ᱩᱱᱠᱩ ᱛᱟᱞᱟᱨᱮ ᱟᱹᱰᱤ ᱡᱩᱜᱽ ᱡᱩᱜᱽ ᱠᱷᱚᱱ ᱠᱚ ᱛᱟᱦᱮᱸ ᱦᱮᱡ ᱟᱠᱟᱱᱟ᱾ ᱩᱱ ᱡᱚᱦᱚᱜ ᱫᱚ ᱥᱟᱱᱛᱟᱲ ᱥᱚᱢᱟᱡᱽ ᱛᱟᱞᱟᱨᱮ ᱱᱚᱝᱠᱟᱱᱟᱜ ᱡᱟᱦᱟᱱ ᱠᱷᱟᱢᱛᱤ ᱫᱚ ᱵᱟᱝ ᱧᱮᱞ ᱧᱟᱢ ᱟᱠᱟᱱ ᱛᱟᱦᱮᱸᱫᱼᱟ᱾ ᱡᱮᱥᱮ ᱮᱴᱟᱜ ᱫᱷᱚᱨᱚᱢ ᱥᱮᱫ ᱦᱚᱲ ᱵᱟᱠᱚ ᱪᱟᱞᱟᱜ ᱠᱟᱱ ᱛᱟᱦᱮᱸᱫ, ᱮᱴᱟᱜ ᱥᱮᱵᱟ ᱥᱮᱨᱣᱟ ᱵᱟᱠᱚ ᱠᱩᱥᱤᱭᱟᱜ ᱠᱟᱱ ᱛᱟᱦᱮᱸᱫ ᱥᱮ ᱵᱟᱠᱚ ᱟᱯᱱᱟᱨᱮᱫ ᱛᱟᱦᱮᱸᱫ᱾ ᱱᱤᱛᱟᱜ ᱡᱩᱜᱽ ᱨᱮᱫᱚ, ᱱᱤᱛ ᱫᱚ ᱱᱚᱣᱟ ᱵᱷᱟᱨᱚᱛ ᱫᱤᱥᱚᱢ ᱫᱚ ᱯᱷᱩᱨᱜᱟᱹᱞ ᱮᱱᱟ 1947 ᱥᱟᱞ ᱨᱮ᱾ ᱯᱷᱩᱨᱜᱟᱹᱞ ᱛᱟᱭᱚᱢ ᱱᱚᱣᱟ ᱫᱤᱥᱚᱢ ᱨᱮ ᱟᱹᱭᱤᱱ ᱵᱮᱱᱟᱣ ᱮᱱᱟ, ᱡᱚᱛᱚ ᱡᱟᱹᱛᱤ ᱠᱚ ᱞᱟᱹᱜᱤᱫ, ᱡᱚᱛᱚ ᱫᱷᱚᱨᱚᱢ ᱞᱟᱹᱜᱤᱫ ᱛᱮ ᱟᱨ ᱡᱚᱛᱚ ᱵᱷᱟᱥᱟ ᱞᱟᱹᱜᱤᱫ ᱛᱮᱜᱮ᱾ ᱟᱨ ᱱᱚᱣᱟ ᱟᱹᱭᱤᱱ ᱞᱮᱠᱟᱛᱮ ᱟᱵᱚ ᱦᱚᱸ ᱟᱹᱫᱤᱵᱟᱹᱥᱤ ᱢᱟᱱᱣᱟ ᱛᱟᱞᱟᱨᱮ ᱥᱟᱱᱛᱟᱲ ᱠᱚ ᱛᱟᱵᱚ ᱦᱚᱸ ᱱᱚᱣᱟ ᱥᱟᱱᱛᱟᱲᱤ ᱯᱟᱹᱨᱥᱤ ᱦᱚᱸ ᱵᱷᱟᱨᱚᱛ ᱥᱚᱨᱠᱟᱨᱮ ᱢᱟᱱᱟᱣ ᱪᱩᱠᱟᱹᱣ ᱟᱠᱟᱫᱼᱟ᱾ ᱮᱱ ᱨᱮᱦᱚᱸ ᱱᱤᱛ ᱦᱟᱹᱵᱤᱡ ᱛᱮ ᱟᱵᱚ ᱫᱚ ᱮᱴᱟᱜ ᱵᱷᱟᱥᱟ ᱵᱷᱟᱥᱤ ᱞᱮᱠᱟ ᱟᱵᱚᱣᱟᱜ ᱵᱷᱟᱥᱟ ᱛᱮ ᱚᱞ ᱯᱟᱲᱦᱟᱣ ᱵᱟᱭ ᱦᱩᱭ ᱞᱮᱱᱟ᱾ ᱱᱤᱛ ᱦᱚᱸ ᱟᱵᱚᱣᱟᱜ ᱵᱷᱟᱥᱟ ᱛᱮ ᱚᱞ ᱯᱟᱲᱦᱟᱣ ᱞᱟᱹᱜᱤᱫ ᱛᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱵᱟᱭ ᱵᱮᱱᱟᱣ ᱞᱮᱱᱟ᱾ ᱱᱤᱛ ᱦᱚᱸ ᱟᱵᱚᱣᱟᱜ ᱵᱷᱟᱥᱟ ᱛᱮ ᱚᱞ ᱯᱟᱲᱦᱟᱣ ᱞᱟᱹᱜᱤᱫ ᱛᱮ ᱨᱟᱡᱽ ᱥᱚᱨᱠᱟᱨ ᱥᱮ ᱠᱮᱱᱫᱨᱚ ᱥᱚᱨᱠᱟᱨ ᱴᱟᱠᱟ ᱯᱚᱭᱥᱟ ᱵᱟᱭ ᱵᱟᱡᱮᱴ ᱞᱮᱫᱼᱟᱭ᱾ ᱱᱚᱣᱟ ᱨᱮᱭᱟᱜ ᱠᱟᱨᱚᱱ ᱫᱚ ᱱᱚᱣᱟ ᱟᱵᱚ ᱵᱟᱝ ᱵᱟᱰᱟᱭ ᱠᱟᱨᱚᱱ ᱠᱟᱱᱟ᱾ ᱡᱮᱥᱮ ᱮᱱᱟᱱ ᱢᱤᱫ ᱞᱮᱠᱟᱧ ᱢᱮᱱ ᱠᱮᱫᱟ, ᱡᱩᱫᱤ ᱟᱵᱚ ᱯᱚᱨᱤᱠᱠᱷᱟ ᱱᱤᱨᱤᱠᱠᱷᱟ ᱠᱟᱛᱮ ᱵᱚ ᱧᱮᱞᱟ, ᱱᱚᱣᱟ ᱵᱟᱹᱵᱩᱯᱩᱨ ᱚᱧᱪᱚᱞ ᱨᱮ ᱯᱨᱟᱭ 35ᱴᱤ ᱜᱟᱱ ᱦᱚᱲ ᱟᱛᱳ ᱢᱮᱱᱟᱜ ᱟᱠᱟᱫᱼᱟ, ᱥᱟᱱᱛᱟᱲ ᱟᱛᱳ ᱢᱮᱱᱟᱜ ᱟᱠᱟᱫᱼᱟ᱾ 35ᱴᱤ ᱜᱟᱱ ᱥᱟᱱᱛᱟᱲ ᱟᱛᱳ ᱵᱷᱤᱛᱤᱨ ᱨᱮ ᱡᱩᱫᱤ ᱟᱵᱚ ᱵᱚ ᱯᱚᱨᱤᱠᱠᱷᱟ ᱱᱤᱨᱤᱠᱠᱷᱟᱭᱟ ᱡᱮ ᱛᱤᱱᱟᱹᱜ ᱜᱟᱱ ᱥᱟᱱᱛᱟᱲᱤ ᱵᱷᱟᱥᱟ ᱛᱮ ᱚᱞ ᱯᱟᱲᱦᱟᱣ ᱦᱚᱲ ᱠᱚ ᱠᱩᱥᱤᱭᱟᱜ ᱠᱟᱱᱟ, ᱯᱟᱥᱮᱡ ᱤᱧᱟᱹᱜ ᱜᱩᱱᱟᱹᱱ ᱛᱮ 99% ᱯᱚᱨᱤᱵᱟᱨ ᱨᱮᱱ ᱦᱚᱲ ᱜᱮ ᱯᱟᱥᱮᱡ ᱵᱟᱠᱚ ᱠᱩᱥᱤᱭᱟᱜᱼᱟ᱾ ᱪᱮᱫᱟᱜ ᱵᱟᱠᱚ ᱠᱩᱥᱤᱭᱟᱜᱼᱟ? ᱩᱱᱠᱩ ᱱᱚᱣᱟ ᱨᱮᱱᱟᱜ ᱞᱟᱵᱷ ᱞᱚᱥ ᱵᱟᱠᱚ ᱵᱩᱡᱷᱟᱹᱣ ᱠᱟᱜᱼᱟ, ᱱᱚᱣᱟ ᱨᱮᱭᱟᱜ ᱢᱟᱹᱱ ᱢᱟᱱᱚᱛ ᱵᱟᱠᱚ ᱵᱩᱡᱷᱟᱹᱣ ᱠᱟᱜᱼᱟ᱾ ᱚᱱᱟ ᱢᱮᱱᱛᱮ ᱩᱱᱠᱩ ᱫᱚ ᱱᱚᱣᱟ ᱠᱚ ᱢᱮᱱᱟ, "ᱪᱮᱫ ᱦᱩᱭᱩᱜᱼᱟ ᱱᱚᱣᱟ ᱵᱷᱟᱥᱟ ᱛᱮ ᱚᱞ ᱯᱟᱲᱦᱟᱣ ᱠᱟᱛᱮ? ᱟᱵᱚ ᱫᱚ ᱦᱤᱱᱫᱤ ᱠᱚ, ᱤᱝᱨᱮᱡᱤ ᱠᱚ, ᱵᱟᱝᱞᱟ ᱠᱚ, ᱱᱚᱣᱟ ᱠᱚᱜᱮ ᱞᱟᱹᱴᱩᱣᱟ, ᱱᱚᱣᱟ ᱜᱮ ᱢᱟᱨᱟᱝᱟ, ᱱᱚᱣᱟ ᱛᱮᱜᱮ ᱚᱞ ᱯᱟᱲᱦᱟᱣ ᱞᱮᱱᱠᱷᱟᱱ ᱯᱟᱥᱮᱡ ᱵᱚ ᱦᱟᱨᱟ ᱵᱩᱨᱩ ᱫᱟᱲᱮᱭᱟᱜᱼᱟ᱾" ᱟᱨ ᱱᱤᱛ ᱦᱟᱹᱵᱤᱡ ᱛᱮ ᱡᱩᱫᱤ ᱵᱚ ᱧᱮᱞᱟ, ᱱᱤᱛᱚᱜᱟᱜ ᱡᱩᱜᱽ ᱨᱮ ᱯᱨᱚᱛᱮᱠ ᱯᱚᱨᱤᱵᱟᱨ ᱨᱮᱜᱮ ᱯᱟᱥᱮᱡ ᱚᱞ ᱯᱟᱲᱦᱟᱣ ᱦᱚᱲ ᱢᱮᱱᱟᱜ ᱟᱠᱟᱫ ᱠᱚᱣᱟ, ᱠᱚᱢ ᱥᱮ ᱠᱚᱢ 8 ᱯᱟᱥ, ᱢᱟᱫᱽᱫᱷᱚᱢᱤᱠ ᱯᱟᱥ, HS ᱯᱟᱥ ᱦᱚᱲ ᱫᱚ᱾ ᱛᱚ ᱱᱩᱱᱟᱹᱜ ᱜᱟᱱ ᱚᱞ ᱯᱟᱲᱦᱟᱣ ᱦᱚᱲ ᱛᱟᱦᱮᱸ ᱠᱟᱛᱮ ᱨᱮᱦᱚᱸ ᱛᱮᱦᱮᱧ ᱥᱟᱱᱛᱟᱲ ᱥᱚᱢᱟᱡᱽ ᱠᱷᱚᱱ ᱟᱵᱚᱣᱟᱜ ᱥᱚᱢᱟᱡᱽ ᱵᱟᱹᱭ ᱵᱟᱹᱭ ᱛᱮ ᱮᱴᱟᱜ ᱥᱚᱢᱟᱡᱽ ᱥᱮᱫ ᱪᱟᱞᱟᱜ ᱠᱟᱱᱟ᱾ ᱪᱮᱫᱟᱜ ᱱᱩᱠᱩᱣᱟᱜ ᱢᱮᱫ ᱨᱮ ᱵᱟᱝ ᱥᱮᱴᱮᱨᱚᱜ ᱠᱟᱱᱟ? ᱪᱮᱫᱟᱜ ᱱᱩᱠᱩᱣᱟᱜ ᱞᱩᱛᱩᱨ ᱨᱮ ᱵᱟᱝ ᱴᱷᱟᱠᱮᱫᱚᱜ ᱠᱟᱱᱟ? ᱪᱮᱫᱟᱜ ᱵᱟᱠᱚ ᱟᱸᱡᱚᱢᱮᱜᱼᱟ? ᱪᱮᱫᱟᱜ ᱵᱟᱠᱚ ᱵᱩᱡᱷᱟᱹᱣ ᱫᱟᱲᱮᱭᱟᱜ ᱠᱟᱱᱟ? ᱱᱚᱣᱟ ᱢᱮᱱᱛᱮ ᱵᱟᱰᱟᱭᱚᱜ ᱠᱟᱱᱟ ᱡᱮ ᱱᱩᱠᱩ ᱛᱟᱞᱟᱨᱮ ᱱᱚᱣᱟ ᱨᱮᱭᱟᱜ ᱢᱟᱹᱱ ᱢᱟᱱᱚᱛ ᱵᱟᱠᱚ ᱵᱟᱰᱟᱭᱟ, ᱟᱨ ᱵᱟᱠᱚ ᱵᱩᱡᱷᱟᱹᱣ ᱠᱟᱫ ᱠᱟᱨᱚᱱ ᱛᱮᱜᱮ ᱱᱩᱠᱩ ᱵᱟᱝ ᱵᱟᱰᱟᱭ ᱠᱟᱨᱚᱱ ᱛᱮ 99% ᱦᱚᱲ ᱜᱮ ᱛᱟᱵᱚ ᱱᱚᱣᱟ ᱵᱟᱵᱩᱯᱩᱨ ᱚᱧᱪᱚᱞ ᱨᱮᱦᱚᱸ ᱱᱩᱠᱩ ᱠᱚ ᱢᱮᱱᱟ, "ᱵᱟᱝᱟ, ᱵᱟᱝᱞᱟ ᱛᱮᱜᱮ ᱚᱞ ᱯᱟᱲᱦᱟᱣ ᱞᱮᱱᱠᱷᱟᱱ ᱴᱷᱤᱠᱚᱜᱼᱟ᱾" ᱟᱫᱚ ᱚᱱᱟ ᱢᱮᱱᱛᱮ ᱤᱧᱟᱹᱜ ᱢᱮᱱ ᱱᱚᱣᱟ ᱜᱮ ᱡᱮ ᱟᱵᱚ ᱧᱮᱞ ᱢᱟ, ᱵᱟᱝᱞᱟ ᱵᱷᱟᱥᱟ ᱛᱮ ᱚᱞ ᱯᱟᱲᱦᱟᱣ ᱠᱟᱱ ᱡᱟᱦᱟᱸᱭ ᱵᱟᱝᱜᱟᱞᱤ ᱯᱚᱱᱰᱤᱛ ᱠᱟᱱ ᱫᱚᱭ, ᱡᱟᱦᱟᱸᱭ ᱫᱚ ᱵᱤᱥᱥᱚ ᱠᱚᱵᱤ ᱨᱚᱵᱤᱱᱫᱨᱚᱱᱟᱛᱷ ᱴᱷᱟᱹᱠᱩᱨ ᱠᱚ ᱢᱮᱛᱟᱭ ᱠᱟᱱ ᱫᱚ, ᱩᱱᱤᱜᱮ ᱞᱟᱹᱭ ᱦᱚᱴᱚ ᱞᱮᱫ ᱛᱟᱦᱮᱸᱫ ᱵᱟᱝᱞᱟ ᱵᱷᱟᱥᱟ ᱨᱮ, ᱥᱟᱯᱷᱟᱥᱟᱹᱯᱷᱤ ᱚᱞ ᱦᱚᱸᱭ ᱚᱞ ᱦᱚᱴᱚ ᱠᱟᱫᱟ ᱵᱟᱝᱞᱟ ᱛᱮᱜᱮ, ᱡᱮ ᱢᱟᱛᱨᱤᱵᱷᱟᱥᱟ ᱟᱨ ᱢᱟᱛᱨᱤ ᱫᱩᱜᱽᱫᱷᱚ ᱫᱚ ᱥᱚᱨᱜᱚ ᱠᱷᱚᱱᱟᱜ ᱦᱚᱸ ᱢᱟᱨᱟᱝᱟ, ᱱᱚᱣᱟ ᱠᱟᱛᱷᱟᱭ ᱨᱚᱲ ᱟᱠᱟᱫᱼᱟᱭ᱾ ᱢᱟᱛᱨᱤᱵᱷᱟᱥᱟ ᱟᱨ ᱢᱟᱛᱨᱤᱵᱷᱩᱢᱤ ᱫᱚ ᱥᱚᱨᱚᱜᱽ ᱠᱷᱚᱱ ᱦᱚᱸ ᱢᱟᱨᱟᱝᱟ, ᱟᱨ ᱢᱟᱛᱨᱤᱵᱷᱟᱥᱟ ᱫᱚ ᱢᱟᱛᱨᱤ ᱫᱩᱜᱽᱫᱷᱚ ᱥᱚᱢᱟᱱ ᱠᱟᱱᱟ, ᱢᱟᱱᱮ ᱡᱟᱱᱟᱢ ᱟᱲᱟᱝ ᱫᱚ ᱮᱸᱜᱟᱛ ᱛᱚᱣᱟ ᱥᱚᱢᱟᱱ ᱠᱟᱱᱟ, ᱱᱚᱣᱟ ᱠᱟᱛᱷᱟᱭ ᱞᱟᱹᱭ ᱦᱚᱴᱚ ᱟᱠᱟᱫᱼᱟ᱾ ᱟᱫᱚ ᱚᱱᱟᱛᱮ ᱵᱟᱝᱜᱟᱞᱤ ᱠᱚᱫᱚ ᱠᱚ ᱵᱟᱰᱟᱭ ᱠᱮᱜᱼᱟ ᱡᱮ ᱡᱟᱱᱟᱢ ᱟᱲᱟᱝ ᱫᱚ ᱮᱸᱜᱟᱛ ᱛᱚᱣᱟ ᱡᱟᱦᱟᱸ ᱞᱮᱠᱟ ᱛᱮ ᱜᱤᱫᱽᱨᱟᱹ ᱠᱚ ᱦᱟᱨᱟ ᱵᱩᱨᱩᱜᱼᱟ, ᱯᱩᱥᱴᱟᱹ ᱵᱚᱞᱤᱥᱴᱚ, ᱠᱤᱨᱤᱧ ᱛᱚᱣᱟ ᱛᱮ ᱥᱮ ᱚᱱᱟ ᱞᱮᱠᱴᱳᱡᱤᱱ ᱛᱮᱫᱚ ᱚᱱᱠᱟ ᱵᱟᱠᱚ ᱦᱟᱨᱟ ᱫᱟᱲᱮᱭᱟᱜᱼᱟ, ᱱᱚᱣᱟᱭ ᱯᱨᱚᱢᱟᱱᱤᱛᱚ ᱟᱠᱟᱫᱼᱟᱭ᱾ ᱟᱨ ᱟᱵᱚ ᱟᱹᱫᱤᱵᱟᱹᱥᱤ ᱦᱚᱲ ᱴᱷᱮᱱ ᱫᱚ ᱱᱚᱣᱟ ᱛᱚᱣᱟ ᱨᱮᱭᱟᱜ ᱠᱟᱛᱷᱟ ᱟᱨ ᱵᱷᱟᱥᱟ ᱨᱮᱭᱟᱜ ᱠᱟᱛᱷᱟ ᱫᱚ ᱛᱤᱥ ᱦᱚᱸ ᱵᱟᱠᱚ ᱵᱤᱪᱟᱹᱨ ᱠᱮᱭᱟ ᱟᱨ ᱵᱟᱠᱚ ᱵᱤᱪᱟᱹᱨ ᱠᱟᱜᱼᱟ᱾ ᱱᱩᱠᱩ ᱫᱚᱠᱚ ᱢᱮᱱ ᱟᱠᱟᱫᱼᱟ, ᱟᱢ ᱫᱚ ᱵᱟᱝᱞᱟ ᱜᱮ ᱢᱟᱨᱟᱝᱟ, ᱵᱟᱝᱞᱟ ᱛᱮᱜᱮ ᱚᱞ ᱯᱟᱲᱦᱟᱣ ᱞᱮᱱᱠᱷᱟᱱ ᱞᱟᱹᱴᱩ ᱦᱚᱲᱮᱢ ᱵᱮᱱᱟᱣᱚᱜᱼᱟ᱾ ᱱᱚᱣᱟᱛᱮ ᱤᱧᱟᱹᱜ ᱢᱮᱱ ᱱᱚᱣᱟ ᱠᱟᱱᱟ, ᱡᱟᱦᱟᱸ ᱛᱤᱱᱟᱹᱜ ᱵᱷᱟᱥᱟ ᱛᱮᱵᱚ ᱚᱞ ᱯᱟᱲᱦᱟᱣ ᱟᱠᱟᱱ, ᱤᱧ ᱦᱚᱧ ᱯᱟᱲᱦᱟᱣ ᱟᱠᱟᱱᱟ, ᱞᱮᱠᱤᱱ ᱥᱚᱢᱟᱡᱽ ᱨᱮᱭᱟᱜ ᱱᱤᱭᱟᱹ ᱱᱤᱭᱚᱢ ᱱᱤᱛᱤ ᱟᱨ ᱫᱟᱭ ᱫᱟᱭᱤᱛᱛᱚᱧ ᱵᱩᱡᱷᱟᱹᱣ ᱞᱮᱫ ᱠᱟᱨᱚᱱ ᱛᱮᱜᱮ ᱱᱚᱣᱟ ᱠᱟᱛᱷᱟᱧ ᱨᱚᱲ ᱫᱟᱲᱮᱭᱟᱜ ᱠᱟᱱᱟ᱾ ᱤᱧ ᱞᱮᱠᱟ ᱟᱨᱚ ᱟᱹᱰᱤ ᱰᱷᱮᱨ ᱚᱞ ᱯᱟᱲᱦᱟᱣ ᱦᱚᱲ ᱢᱮᱱᱟᱜ ᱟᱠᱟᱫ ᱠᱚᱣᱟ, ᱞᱮᱠᱤᱱ ᱩᱱᱠᱩ ᱪᱮᱫᱟᱜ ᱵᱟᱠᱚ ᱨᱚᱲᱮᱫᱼᱟ ᱠᱚ? ᱩᱱᱠᱩ ᱫᱚ ᱱᱚᱣᱟ ᱠᱟᱛᱷᱟ ᱟᱫᱚ ᱛᱤᱥ ᱦᱚᱸ ᱵᱟᱠᱚ ᱵᱤᱪᱟᱹᱨ ᱞᱮᱫᱼᱟ ᱟᱨ ᱵᱟᱠᱚ ᱩᱭᱦᱟᱹᱨ ᱞᱮᱫᱼᱟ ᱠᱚ᱾ ᱚᱱᱟ ᱢᱮᱱᱛᱮ ᱱᱤᱛ ᱟᱵᱚ ᱥᱟᱱᱛᱟᱲ ᱥᱚᱢᱟᱡᱽ ᱨᱮᱫᱚ ᱱᱚᱝᱠᱟᱱᱟᱜ ᱦᱟᱞᱚᱛ ᱥᱮ ᱱᱚᱝᱠᱟᱱ ᱫᱚᱥᱟ ᱥᱮᱴᱮᱨ ᱟᱠᱟᱱᱟ᱾ ᱟᱨ ᱚᱱᱟ ᱠᱟᱨᱚᱱ ᱛᱮᱜᱮ ᱛᱤᱦᱤᱧ ᱟᱵᱚᱣᱟᱜ ᱥᱟᱱᱛᱟᱲ ᱥᱚᱢᱟᱡᱽ ᱫᱚ ᱟᱫᱚᱜ ᱟᱨ ᱜᱩᱡᱩᱜ ᱰᱟᱦᱟᱨ ᱨᱮ ᱢᱚᱦᱰᱟᱭᱮᱱᱟ᱾ ᱚᱠᱚᱭ ᱠᱟᱨᱚᱱ ᱛᱮ? ᱱᱚᱣᱟ ᱫᱚ ᱱᱤᱛᱟᱜ ᱡᱩᱜᱽ ᱨᱮ ᱟᱵᱚ ᱵᱟᱝ ᱵᱟᱰᱟᱭ ᱠᱟᱨᱚᱱ ᱛᱮ ᱟᱵᱚ ᱛᱮᱜᱮ ᱢᱚᱦᱰᱟᱜ ᱠᱟᱱᱟ᱾ ᱠᱟᱨᱚᱱ ᱱᱚᱣᱟ ᱨᱮ ᱛᱤᱥ ᱦᱚᱸ ᱵᱟᱫᱷᱟ ᱵᱟᱵᱚ ᱥᱤᱨᱡᱟᱹᱣ ᱞᱮᱜᱼᱟ, ᱛᱤᱥ ᱦᱚᱸ ᱵᱟᱵᱚ ᱨᱚᱲ ᱞᱮᱜᱼᱟ ᱡᱮ ᱱᱚᱝᱠᱟ ᱵᱟᱹᱲᱤᱡ ᱵᱟᱵᱚ ᱠᱟᱹᱢᱤᱭᱟ᱾ ᱛᱤᱥ ᱦᱚᱸ ᱢᱟᱹᱡᱷᱤ ᱠᱚ, ᱱᱟᱭᱠᱮ ᱠᱚ, ᱜᱚᱰᱮᱛ, ᱯᱟᱨᱟᱱᱤᱠ ᱠᱚᱦᱚᱸ ᱵᱟᱠᱚ ᱞᱟᱹᱭ ᱞᱮᱜᱼᱟ, ᱟᱠᱚ ᱴᱷᱮᱱ ᱦᱚᱸ ᱵᱟᱰᱟᱭ ᱵᱟᱹᱱᱩᱜ ᱠᱟᱜᱼᱟ᱾ ᱫᱚᱥᱟᱨ ᱫᱚ ᱱᱚᱣᱟ ᱫᱤᱥᱚᱢ ᱡᱚᱠᱷᱚᱱ ᱠᱟᱹᱱᱩᱱ ᱵᱮᱱᱟᱣ ᱮᱱᱟ, ᱟᱹᱭᱤᱱ ᱵᱮᱱᱟᱣ ᱮᱱᱟ, ᱱᱚᱣᱟ ᱟᱹᱭᱤᱱ ᱛᱟᱞᱟᱨᱮ ᱟᱵᱚ ᱟᱹᱫᱤᱵᱟᱹᱥᱤ ᱞᱟᱹᱜᱤᱫ, ᱥᱟᱱᱛᱟᱲ ᱞᱟᱹᱜᱤᱫ ᱛᱮ ᱪᱮᱫ ᱪᱮᱫ ᱠᱚ ᱟᱹᱭᱤᱱ ᱨᱮ ᱵᱚᱞᱚᱵᱚᱛ ᱢᱮᱱᱟᱜ ᱠᱟᱜ, ᱚᱞ ᱢᱮᱱᱟᱜ ᱠᱟᱜ, ᱪᱮᱫ ᱪᱮᱫ ᱠᱚᱵᱚ ᱧᱟᱢ ᱫᱟᱲᱮᱭᱟᱜᱼᱟ, ᱪᱮᱫ ᱪᱮᱫ ᱨᱮᱱ ᱯᱟᱱᱮᱵᱟᱞᱟ ᱠᱟᱱᱟ ᱵᱚᱱ, ᱱᱚᱣᱟ ᱦᱚᱸ ᱵᱟᱠᱚ ᱵᱟᱰᱟᱭᱟ᱾ ᱟᱨ ᱱᱚᱣᱟ ᱚᱠᱚᱭ ᱵᱟᱰᱟᱭ ᱦᱚᱪᱚ ᱠᱚᱣᱟᱭ? ᱱᱚᱣᱟ ᱵᱟᱰᱟᱭ ᱞᱟᱹᱜᱤᱫ ᱛᱮ ᱫᱟᱭ ᱫᱟᱭᱤᱛᱛᱚ ᱚᱠᱚᱭ ᱜᱚᱜᱟᱭ? ᱞᱮᱠᱤᱱ ᱚᱠᱚᱭ ᱦᱚᱸ ᱵᱟᱹᱱᱩᱜ ᱠᱟᱫ ᱠᱚᱣᱟ᱾ ᱚᱱᱟ ᱢᱮᱱ ᱛᱮᱜᱮ ᱱᱚᱣᱟ ᱠᱟᱛᱷᱟ ᱵᱟᱰᱟᱭ ᱞᱟᱹᱜᱤᱫ ᱛᱮᱜᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱱᱤᱛ ᱦᱟᱹᱵᱤᱡ ᱛᱮ ᱯᱟᱸᱪ ᱨᱟᱡᱽ ᱨᱮᱫᱚ ᱢᱤᱫ ᱨᱚᱠᱚᱢᱮ ᱫᱟᱬᱟᱭᱮᱫᱼᱟ, ᱥᱟᱞᱟᱜ ᱛᱮ ᱫᱮᱥ ᱵᱤᱫᱮᱥ ᱜᱚᱴᱟ ᱦᱚᱸᱭ ᱫᱟᱬᱟᱱ ᱠᱟᱱᱟ ᱟᱨ ᱱᱚᱣᱟ ᱠᱟᱛᱷᱟᱭ ᱞᱟᱹᱭᱮᱫᱼᱟ, ᱪᱟᱨᱪᱟᱣᱮᱫᱼᱟᱭ᱾ ᱱᱚᱣᱟ ᱨᱮ ᱵᱩᱡᱷᱟᱹᱣ ᱠᱟᱱᱟ 99% ᱦᱚᱲ ᱜᱮ ᱵᱟᱠᱚ ᱵᱩᱡᱷᱟᱹᱣᱮᱫᱼᱟ, ᱵᱟᱠᱚ ᱚᱱᱩᱥᱚᱨᱚᱱᱮᱫᱼᱟ, ᱵᱚᱨᱚᱱ ᱠᱚ ᱵᱤᱨᱩᱫᱷᱮᱜᱼᱟ ᱠᱚ᱾ ᱱᱚᱣᱟᱛᱮ ᱵᱩᱡᱷᱟᱹᱜ ᱠᱟᱱᱟ᱾ ᱪᱮᱫᱟᱜ ᱵᱩᱡᱷᱟᱹᱜ ᱠᱟᱱᱟ? ᱱᱩᱠᱩ ᱦᱚᱲ ᱠᱚ ᱛᱟᱵᱚ ᱡᱩᱫᱤ ᱠᱚ ᱵᱩᱡᱷᱟᱹᱣ ᱠᱮᱭᱟ, ᱮᱱᱠᱷᱟᱱ ᱱᱚᱣᱟ ᱠᱚ ᱮᱯᱥᱮᱴ ᱠᱮᱭᱟ, ᱵᱤᱪᱟᱹᱨ ᱠᱮᱭᱟ ᱠᱚ᱾ ᱟᱵᱚ ᱦᱚᱲ ᱛᱟᱞᱟ ᱨᱮᱫᱚ ᱵᱤᱪᱟᱹᱨ ᱯᱷᱤᱪᱟᱹᱨ ᱠᱚᱫᱚ ᱪᱮᱫ ᱦᱚᱸ ᱵᱟᱹᱱᱩᱜᱼᱟ᱾ ᱚᱱᱟ ᱢᱮᱱᱛᱮ ᱡᱟᱭᱜᱟ ᱡᱟᱭᱜᱟ ᱨᱮ ᱧᱮᱞ ᱟᱠᱟᱱᱟ, ᱡᱩᱫᱤᱢ ᱪᱟᱞᱟᱜᱼᱟ ᱜᱟᱞᱢᱟᱨᱟᱣ ᱞᱟᱹᱜᱤᱫ ᱛᱮ, ᱥᱚᱢᱚᱭ ᱵᱟᱠᱚ ᱮᱢ ᱫᱟᱲᱮᱭᱟᱜᱼᱟ᱾ ᱡᱩᱫᱤ ᱢᱤᱫ ᱴᱩᱠᱩᱡ ᱜᱟᱱ ᱦᱟᱺᱰᱤ ᱤᱫᱤ ᱠᱟᱛᱮᱢ ᱪᱟᱞᱟᱜᱼᱟ, ᱮᱱᱠᱷᱟᱱ ᱦᱚᱲ ᱵᱟᱢ ᱥᱟᱢᱵᱲᱟᱣ ᱫᱟᱲᱮᱭᱟᱠᱚᱣᱟ᱾ ᱱᱚᱣᱟ ᱧᱮᱞᱚᱜᱚᱜ ᱠᱟᱱᱟ᱾ ᱟᱫᱚ ᱚᱱᱠᱟ ᱞᱮᱠᱟᱨᱮ ᱛᱤᱦᱤᱧ ᱟᱵᱚᱣᱟᱜ ᱥᱟᱱᱛᱟᱲ ᱥᱚᱢᱟᱡᱽ ᱫᱚ ᱚᱴᱳᱢᱮᱴᱤᱠ ᱟᱫᱚᱜ ᱟᱨ ᱜᱩᱡᱩᱜ ᱰᱟᱦᱟᱨ ᱨᱮ ᱢᱚᱦᱰᱟᱣ ᱟᱠᱟᱱᱟ᱾ ᱟᱫᱚ ᱚᱱᱟ ᱞᱟᱹᱜᱤᱫ ᱛᱮ ᱤᱧ ᱟᱯᱮ ᱠᱚᱧ ᱱᱮᱦᱚᱨ ᱯᱮ ᱛᱟᱵᱚᱱᱟ, ᱫᱤᱥᱚᱢ ᱨᱮᱱ ᱦᱚᱲ ᱠᱚ, ᱡᱮ ᱟᱯᱮ ᱱᱚᱣᱟ ᱩᱭᱦᱟᱹᱨ ᱛᱟᱵᱚ ᱯᱮ, ᱱᱤᱛᱚᱜ ᱱᱚᱣᱟ ᱡᱟᱦᱟᱸ ᱥᱟᱱᱛᱟᱲ ᱥᱚᱢᱟᱡᱽ ᱡᱟᱦᱟᱸ ᱞᱮᱠᱟ ᱜᱮ ᱵᱟᱧᱪᱟᱣ ᱢᱮᱱᱟᱜ ᱟᱠᱟᱫ, ᱱᱤᱛᱟᱜ ᱡᱩᱜᱽ ᱨᱮ ᱡᱩᱫᱤ ᱟᱵᱚ ᱱᱚᱣᱟ ᱵᱟᱧᱪᱟᱣ ᱞᱟᱹᱜᱤᱫ ᱵᱟᱵᱚ ᱠᱩᱨᱩᱢᱩᱴᱩᱭᱟ, ᱮᱱᱠᱷᱟᱱ ᱟᱵᱚᱣᱟᱜ ᱥᱚᱢᱟᱡᱽ ᱫᱚ ᱥᱟᱞᱟᱜ ᱛᱮ ᱟᱵᱚ ᱦᱚᱸᱵᱚᱱ ᱟᱫ ᱜᱚᱡ ᱢᱩᱪᱟᱹᱫᱚᱜᱼᱟ᱾ ᱛᱤᱱᱟᱹᱜ ᱜᱟᱱ ᱦᱚᱲ ᱫᱚᱠᱚ ᱢᱮᱱ ᱛᱟᱵᱚᱱᱟ ᱡᱮ ᱟᱵᱚ ᱫᱚ ᱵᱟᱵᱚ ᱜᱩᱡᱩᱜᱼᱟ᱾ ᱛᱚ ᱤᱧᱟᱹᱜ ᱢᱮᱱ ᱱᱚᱣᱟ ᱠᱟᱱᱟ, ᱟᱵᱚ ᱫᱚᱵᱚ ᱜᱩᱡᱩᱜ ᱜᱮᱭᱟ ᱟᱨ ᱵᱚ ᱡᱟᱱᱟᱢᱚᱜᱼᱟ, ᱞᱮᱠᱤᱱ ᱥᱟᱱᱛᱟᱞ ᱥᱚᱢᱟᱡᱽ ᱫᱚ ᱜᱚᱡ ᱠᱟᱛᱮ ᱫᱚ ᱛᱤᱥ ᱦᱚᱸ ᱟᱫᱚ ᱵᱟᱭ ᱡᱟᱱᱟᱢᱚᱜᱼᱟ᱾ ᱠᱟᱨᱚᱱ ᱟᱵᱚᱨᱮᱱ ᱢᱟᱱᱣᱟ ᱠᱚ ᱥᱮᱫᱟᱭ ᱨᱮᱠᱚ ᱞᱟᱹᱭ ᱦᱚᱴᱚ ᱟᱠᱟᱫᱼᱟ, ᱫᱟᱨᱮ ᱥᱟᱠᱟᱢ ᱥᱟᱞᱟᱜ ᱟᱵᱚᱣᱟᱜ ᱦᱚᱭ ᱡᱤᱣᱤ ᱦᱟᱥᱟ ᱦᱚᱲᱢᱚ ᱠᱚ ᱛᱩᱞᱟᱹ ᱡᱚᱠᱷᱟ ᱟᱠᱟᱫᱼᱟ᱾ ᱫᱟᱨᱮ ᱥᱟᱠᱟᱢ ᱥᱟᱜᱮᱱᱚᱜ ᱠᱟᱱᱟ ᱧᱩᱨᱦᱟᱹ ᱞᱟᱹᱜᱤᱫ ᱜᱮ, ᱟᱨ ᱢᱟᱱᱣᱟ ᱫᱚᱵᱚ ᱡᱟᱱᱟᱢᱚᱜ ᱠᱟᱱᱟ ᱜᱚᱡᱚᱜ ᱞᱟᱹᱜᱤᱫ ᱜᱮ᱾ ᱞᱮᱠᱤᱱ ᱱᱚᱣᱟ ᱥᱟᱱᱛᱟᱞ ᱥᱚᱢᱟᱡᱽ ᱫᱚ ᱛᱤᱥ ᱡᱩᱜᱽ ᱠᱷᱚᱱᱟᱜ ᱪᱚ ᱡᱟᱱᱟᱢ ᱦᱮᱡ ᱟᱠᱟᱱᱟ, ᱱᱤᱛ ᱦᱚᱸ ᱢᱮᱱᱟᱜ ᱟᱠᱟᱫ ᱜᱮᱭᱟ᱾ ᱩᱱ ᱡᱩᱜᱽ ᱨᱮᱫᱚ ᱪᱮᱫ ᱞᱮᱠᱟ ᱛᱟᱦᱮᱸ ᱠᱟᱱᱟ, ᱵᱤᱪᱟᱹᱨ ᱨᱮ ᱧᱮᱞᱚᱜᱚᱜᱼᱟ ᱵᱮᱥ ᱜᱮ ᱛᱟᱦᱮᱸ ᱠᱟᱱᱟ᱾ ᱩᱱᱟᱹᱜ ᱜᱟᱱ ᱨᱟᱡᱟ ᱨᱟᱡᱽᱣᱟᱲ ᱠᱚᱠᱚ ᱛᱟᱦᱮᱸ ᱠᱟᱱ ᱨᱮᱦᱚᱸ ᱟᱵᱚᱣᱟᱜ ᱥᱚᱢᱟᱡᱽ ᱪᱮᱛᱟᱱ ᱨᱮ, ᱵᱷᱟᱥᱟ ᱪᱮᱛᱟᱱ ᱨᱮ, ᱥᱚᱝᱥᱠᱨᱤᱛᱤ ᱪᱮᱛᱟᱱ ᱨᱮ, ᱵᱚᱸᱜᱟ ᱵᱩᱨᱩ ᱪᱮᱛᱟᱱ ᱨᱮ, ᱟᱹᱨᱤᱪᱟᱹᱞᱤ ᱪᱮᱛᱟᱱ ᱨᱮ ᱱᱚᱝᱠᱟᱱ ᱡᱟᱦᱟᱱ ᱵᱟᱹᱲᱤᱡ ᱵᱟᱠᱚ ᱠᱟᱹᱢᱤ ᱦᱚᱴᱚ ᱟᱠᱟᱫᱼᱟ᱾ ᱱᱤᱛᱟᱜ ᱡᱩᱜᱽ ᱨᱮ ᱱᱚᱣᱟ ᱜᱚᱱᱚᱛᱚᱱᱛᱨᱚ ᱫᱤᱥᱚᱢ ᱨᱮ, ᱱᱚᱣᱟ ᱵᱷᱳᱴ ᱫᱤᱥᱚᱢ ᱨᱮ, ᱱᱚᱣᱟ ᱨᱟᱡᱽᱱᱤᱛᱤ ᱫᱤᱥᱚᱢ ᱨᱮ, ᱱᱚᱣᱟ ᱫᱷᱟᱨᱢᱤᱠ ᱫᱤᱥᱚᱢ ᱨᱮ ᱟᱵᱚᱣᱟᱜ ᱫᱚ ᱥᱟᱢᱟᱡᱤᱠ ᱦᱚᱸ, ᱫᱷᱟᱨᱢᱤᱠ ᱦᱚᱸ, ᱵᱷᱟᱥᱟ ᱦᱚᱸ, ᱨᱟᱭᱨᱤᱛ ᱠᱚ ᱛᱟᱵᱚ, ᱯᱚᱨᱚᱵᱽ ᱯᱩᱱᱟᱹᱭ ᱵᱚᱸᱜᱟ ᱵᱩᱨᱩ ᱠᱚ ᱛᱟᱵᱚ ᱵᱟᱹᱭ ᱵᱟᱹᱭ ᱛᱮ ᱢᱟᱞᱚᱴᱚᱜ ᱠᱟᱱᱟ᱾ ᱟᱫᱚ ᱱᱤᱛᱟᱜ ᱡᱩᱜᱽ ᱨᱮ ᱪᱮᱫ ᱞᱮᱠᱟ ᱟᱵᱚ ᱱᱚᱣᱟ ᱵᱚ ᱵᱟᱧᱪᱟᱣ ᱠᱮᱭᱟ, ᱪᱮᱫ ᱞᱮᱠᱟ ᱢᱮᱱᱛᱮ ᱟᱨ ᱪᱮᱫ ᱞᱮᱠᱟ ᱠᱟᱹᱢᱤ ᱛᱮ? ᱡᱮᱥᱮ ᱧᱮᱞ ᱛᱟᱵᱚ ᱯᱮ, ᱟᱵᱚ ᱥᱟᱢᱟᱝ ᱨᱮ ᱱᱩᱠᱩ ᱢᱮᱱᱟᱜ ᱟᱠᱟᱫ ᱠᱚᱣᱟ ᱤᱥᱞᱟᱢ ᱫᱷᱚᱨᱢᱟᱵᱚᱞᱚᱢᱵᱤ ᱦᱚᱲ, ᱦᱤᱱᱫᱩ ᱫᱷᱚᱨᱢᱟᱵᱚᱞᱚᱢᱵᱤ ᱦᱚᱲ, ᱠᱷᱨᱤᱥᱴᱟᱱ ᱫᱷᱚᱨᱢᱟᱵᱚᱞᱚᱢᱵᱤ ᱦᱚᱲ, ᱩᱱᱠᱩᱣᱟᱜ ᱪᱮᱫ ᱞᱮᱠᱟ ᱨᱟᱭᱨᱤᱛ ᱢᱮᱱᱟᱜ ᱟᱠᱟᱫ ᱠᱚᱣᱟ, ᱨᱟᱭᱨᱤᱛ ᱥᱟᱞᱟᱜ ᱛᱮ ᱟᱠᱚᱣᱟᱜ ᱨᱤᱛᱤ ᱨᱮᱣᱟᱡᱽ ᱨᱮᱜᱮ ᱩᱱᱠᱩ ᱢᱮᱱᱟᱜ ᱠᱚᱣᱟ, ᱚᱱᱟ ᱨᱮᱠᱚ ᱡᱟᱱᱟᱢᱚᱜ ᱠᱟᱱᱟ, ᱚᱱᱟ ᱨᱮᱠᱚ ᱜᱩᱡᱩᱜ ᱠᱟᱱᱟ᱾ ᱞᱮᱠᱤᱱ ᱟᱠᱚᱣᱟᱜ ᱨᱤᱛᱤ ᱨᱮᱣᱟᱡᱽ ᱫᱚ ᱥᱚᱨᱠᱟᱨᱤ ᱞᱮᱠᱟ ᱛᱮᱦᱚᱸ ᱚᱞ ᱵᱤᱞ ᱠᱟᱛᱮ ᱱᱚᱛᱷᱤ ᱯᱩᱛᱷᱤ ᱠᱟᱛᱮ ᱠᱚ ᱫᱚᱦᱚ ᱟᱠᱟᱫᱼᱟ ᱟᱨ ᱠᱚ ᱪᱟᱞᱟᱣ ᱵᱟᱱᱟᱣᱮᱫᱼᱟ᱾ ᱟᱨ ᱚᱱᱟᱨᱮ ᱥᱚᱨᱠᱟᱨ ᱜᱚᱲᱚᱭ ᱮᱢᱟ ᱠᱚ ᱠᱟᱱᱟ᱾ ᱟᱨ ᱟᱵᱚ ᱦᱚᱸ ᱚᱱᱠᱟ ᱪᱮᱫᱟᱜ ᱵᱟᱭ ᱵᱮᱱᱟᱜ ᱠᱟᱱᱟ? ᱡᱮᱥᱮ ᱟᱵᱚᱣᱟᱜ ᱢᱟᱹᱡᱷᱤ ᱛᱟᱹᱨᱤ ᱨᱮ ᱢᱟᱹᱡᱷᱤ ᱠᱚ, ᱯᱟᱨᱜᱟᱱᱟ ᱠᱚ, ᱱᱟᱭᱠᱮ, ᱜᱚᱰᱮᱛ ᱠᱚ, ᱱᱩᱠᱩ ᱴᱷᱮᱱ ᱡᱟᱦᱟᱱ ᱨᱮᱠᱚᱨᱰ ᱵᱚ ᱧᱟᱢ ᱠᱮᱭᱟ? ᱡᱟᱹᱱᱤᱡ ᱠᱷᱟᱱ ᱵᱟᱵᱚ ᱧᱟᱢᱟ᱾ ᱡᱮᱥᱮ ᱱᱤᱛ ᱱᱚᱜᱼᱚᱭ ᱵᱚ ᱟᱸᱫᱳᱲᱮᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱦᱚᱛᱮᱛᱮ, ᱡᱮ ᱵᱷᱟᱨᱚᱛ ᱫᱤᱥᱚᱢ ᱨᱮ 10 ᱥᱟᱞ ᱚᱱᱛᱚᱨ ᱚᱱᱛᱚᱨ ᱦᱚᱲ ᱠᱚ ᱞᱮᱠᱷᱟᱭᱮᱫ ᱠᱚᱣᱟ, ᱫᱷᱚᱨᱚᱢ ᱠᱚ ᱞᱮᱠᱷᱟᱭᱮᱫᱟ, ᱡᱟᱹᱛᱤ ᱯᱟᱹᱨᱤᱥ ᱡᱩᱢᱤ ᱡᱟᱭᱜᱟ ᱡᱮᱛᱮᱭᱟᱜ ᱠᱚ ᱞᱮᱠᱷᱟᱭᱮᱫᱼᱟ᱾ ᱱᱚᱣᱟ ᱨᱮ ᱟᱵᱚ ᱡᱮᱛᱮ ᱠᱚ ᱞᱮᱠᱷᱟ ᱵᱚᱱᱟ, ᱞᱮᱠᱤᱱ ᱫᱷᱚᱨᱚᱢ ᱫᱚ ᱵᱟᱹᱱᱩᱜ ᱛᱟᱵᱚᱱᱟ᱾ ᱫᱷᱚᱨᱚᱢ ᱡᱟᱭᱜᱟ ᱨᱮᱫᱚ ᱟᱵᱚ ᱫᱚ ᱢᱩᱪᱟᱹᱫ ᱜᱮᱭᱟ ᱵᱚ, ᱠᱟᱨᱚᱱ ᱟᱵᱚᱣᱟᱜ ᱫᱷᱚᱨᱚᱢ ᱨᱮᱠᱚᱨᱰ ᱫᱚ ᱵᱟᱹᱱᱩᱜ ᱠᱟᱜᱼᱟ᱾ ᱡᱟᱹᱛᱤ ᱨᱮᱠᱚᱨᱰ ᱢᱮᱱᱟᱜ ᱠᱟᱜᱼᱟ, ᱫᱷᱚᱨᱚᱢ ᱨᱮᱠᱚᱨᱰ ᱵᱟᱹᱱᱩᱜ ᱠᱟᱜᱼᱟ᱾ ᱛᱚ ᱚᱱᱟ ᱞᱮᱠᱟᱨᱮ ᱟᱵᱚ ᱫᱚ ᱛᱤᱦᱤᱧ ᱫᱷᱚᱨᱚᱢ ᱨᱮ ᱨᱮᱠᱚᱨᱰ ᱵᱚ ᱠᱷᱚᱡᱽ ᱞᱮᱱᱠᱷᱟᱱ ᱫᱚ ᱛᱤᱱᱟᱹᱜ ᱜᱟᱱ ᱦᱚᱲ ᱫᱚᱠᱚ ᱢᱮᱱᱫᱟ, "ᱫᱷᱚᱨᱚᱢ ᱫᱚᱢ ᱪᱤᱠᱟᱹᱭᱟ?" ᱟᱫᱚ ᱦᱤᱱᱫᱩ, ᱢᱩᱥᱞᱤᱢ, ᱥᱤᱠᱷ, ᱤᱥᱟᱹᱭ ᱫᱚᱠᱚ ᱪᱤᱠᱟᱹᱭᱮᱫᱟ ᱟᱠᱚᱣᱟᱜ ᱫᱷᱚᱨᱚᱢ ᱫᱚ? ᱩᱱᱠᱩ ᱦᱟᱹᱢᱵᱩᱫ ᱵᱟᱲᱟᱭ ᱫᱟᱠᱚ ᱥᱮᱠᱚ ᱞᱚᱠᱟ ᱵᱟᱲᱟᱭᱮᱫᱟ? ᱞᱮᱠᱤᱱ ᱵᱟᱝᱟ, ᱱᱚᱣᱟ ᱫᱚ ᱵᱩᱡᱷᱟᱹᱣ ᱨᱮᱭᱟᱜ ᱠᱟᱛᱷᱟ ᱠᱟᱱᱟ᱾ ᱩᱱᱠᱩ ᱡᱟᱹᱛᱤᱭᱟᱜ ᱡᱩᱫᱤ ᱫᱷᱚᱨᱚᱢ ᱨᱮᱱᱟᱜ ᱠᱟᱜᱚᱡᱽ ᱠᱚᱞᱚᱢ ᱛᱟᱦᱮᱱᱟ, ᱟᱵᱚ ᱡᱟᱹᱛᱤ ᱨᱮᱭᱟᱜ ᱫᱷᱚᱨᱚᱢ ᱨᱮᱭᱟᱜ ᱠᱟᱜᱚᱡᱽ ᱠᱚᱞᱚᱢ ᱪᱮᱫᱟᱜ ᱵᱟᱵᱚ ᱠᱷᱚᱡᱚᱜᱼᱟ? ᱟᱫᱚ ᱚᱱᱟ ᱢᱮᱱ ᱛᱮᱜᱮ ᱛᱮᱦᱮᱧ ᱟᱵᱚ ᱫᱚ ᱫᱷᱚᱨᱚᱢ ᱞᱮᱠᱟ ᱛᱮᱦᱚᱸ ᱱᱤᱛᱟᱜ ᱡᱩᱜᱽ ᱨᱮᱫᱚ ᱵᱚ ᱟᱫᱚᱜ ᱠᱟᱱᱟ ᱵᱚ, ᱚᱱᱟ ᱢᱮᱱ ᱛᱮᱵᱚ ᱜᱚᱡᱚᱜ ᱠᱟᱱᱟ᱾ ᱟᱫᱚ ᱱᱚᱣᱟ ᱟᱫᱚᱜ ᱟᱨ ᱜᱚᱡᱚᱜ ᱨᱮᱱᱟᱜ ᱠᱟᱛᱷᱟ ᱜᱮ ᱫᱤᱥᱚᱢ ᱨᱮᱱ ᱦᱚᱲ ᱠᱚ ᱵᱟᱠᱚ ᱵᱟᱰᱟᱭ, ᱵᱟᱠᱚ ᱵᱩᱡᱷᱟᱹᱣ ᱠᱟᱨᱚᱱ ᱛᱮᱜᱮ ᱵᱤᱥᱛᱟᱨᱤᱛᱚ ᱱᱚᱣᱟ ᱠᱟᱛᱷᱟ ᱤᱧ ᱞᱟᱹᱭᱮᱜᱼᱟ ᱟᱨ ᱞᱟᱹᱞᱟᱹᱭ ᱛᱮᱜᱮ ᱢᱮᱱᱟᱜ ᱟᱠᱟᱫᱤᱧᱟ᱾ ᱴᱷᱤᱠ ᱜᱮᱭᱟ, ᱟᱹᱰᱤ ᱥᱟᱨᱦᱟᱣ, ᱟᱹᱰᱤ ᱫᱟᱢᱟᱱ ᱠᱟᱛᱷᱟᱢ ᱞᱟᱹᱭ ᱠᱮᱫ ᱛᱟᱵᱚᱱᱟ᱾ ᱟᱨ ᱱᱚᱝᱠᱟ ᱜᱮ ᱵᱩᱡᱷᱟᱹᱜ ᱠᱟᱱᱟ ᱡᱮ ᱟᱵᱚᱣᱟᱜ ᱥᱚᱢᱟᱡᱽ ᱫᱚ ᱮᱠᱫᱚᱢ ᱱᱤᱛᱚᱜ ᱫᱚ ᱢᱚᱨ ᱢᱮᱴᱟᱣ ᱥᱮᱫ ᱨᱮᱜᱮ ᱢᱮᱱᱟᱜᱼᱟ, ᱢᱮᱱᱠᱷᱟᱱ ᱟᱵᱚᱨᱮᱱ ᱥᱟᱸᱜᱮ ᱥᱤᱠᱷᱱᱟᱹᱛ ᱦᱚᱲ ᱟᱨ ᱵᱟᱝ ᱥᱤᱠᱷᱱᱟᱹᱛ ᱦᱚᱲ ᱟᱨ ᱟᱛᱳ ᱨᱮᱱ ᱡᱟᱦᱟᱸ ᱛᱤᱱᱟᱹᱜ ᱟᱹᱭᱩᱨᱤᱭᱟᱹ ᱠᱚ ᱢᱮᱱᱟᱜ ᱠᱚᱣᱟ, ᱢᱟᱹᱡᱷᱤ ᱯᱟᱨᱜᱟᱱᱟ ᱠᱚ, ᱩᱱᱠᱩ ᱦᱚᱸ ᱵᱟᱝ ᱠᱚ ᱵᱩᱡᱮᱫ ᱠᱟᱱᱟ᱾ ᱛᱚ ᱱᱚᱣᱟ ᱥᱟᱸᱫᱮᱥ ᱱᱚᱝᱠᱟ ᱜᱮ ᱟᱞᱮ ᱥᱟᱱᱟᱢ ᱦᱚᱲ ᱴᱷᱮᱡ ᱜᱮ, ᱵᱩᱫᱽᱫᱷᱤᱡᱤᱵᱤ ᱠᱚ ᱴᱷᱮᱡ ᱱᱚᱣᱟ ᱥᱟᱸᱫᱮᱥ ᱞᱮ ᱯᱳᱸᱣᱪᱷᱟᱣ ᱮᱫᱟ, ᱟᱯᱮ ᱠᱚ ᱫᱟᱨᱟᱭ ᱛᱮ ᱫᱤᱥᱚᱢ ᱨᱮᱞᱮ ᱯᱟᱥᱱᱟᱣ ᱮᱫᱟ ᱡᱮ ᱵᱚᱞᱮ ᱟᱵᱚᱨᱮᱱ ᱵᱩᱫᱽᱫᱷᱤᱡᱤᱵᱤ ᱦᱚᱲ ᱡᱩᱫᱤ ᱢᱤᱫ ᱵᱟᱨ ᱫᱤᱥ ᱦᱩᱫᱤᱥ ᱠᱚ ᱨᱚᱲᱟ ᱫᱤᱥᱚᱢ ᱨᱮ, ᱛᱚᱵᱮ ᱛᱟᱨᱠᱚ ᱨᱟᱠᱟᱵᱼᱟ, ᱛᱟᱨᱠᱚ ᱨᱟᱠᱟᱵ ᱠᱟᱛᱮ ᱯᱟᱥᱮᱡ ᱟᱵᱚᱣᱟᱜ ᱥᱚᱢᱟᱡᱽ ᱢᱩᱪᱟᱹᱫ ᱵᱮᱲᱟ ᱨᱮ ᱯᱟᱥᱮᱡ ᱡᱩᱫᱤ ᱵᱚᱱ ᱵᱟᱧᱪᱟᱣ ᱫᱟᱲᱮᱭᱟᱜ ᱠᱷᱟᱡ᱾ ᱱᱚᱣᱟ ᱜᱮ ᱢᱟ ᱟᱞᱮ ᱯᱟᱦᱴᱟ ᱥᱮᱫ ᱠᱷᱚᱱ ᱦᱚᱸ ᱟᱵᱮᱱ ᱥᱟᱨᱦᱟᱣ᱾ ᱢᱟ᱾ ᱢᱟ, ᱤᱧ ᱥᱮᱫ ᱠᱷᱚᱱᱟᱜ ᱦᱚᱸ ᱟᱯᱮ ᱠᱚ ᱥᱮᱴᱮᱨ ᱞᱟᱹᱜᱤᱫ ᱛᱮ ᱟᱹᱰᱤ ᱟᱹᱰᱤ ᱥᱟᱨᱦᱟᱣ ᱟᱨ ᱡᱚᱦᱟᱨ᱾